ᱤᱧᱟᱹᱜ ᱵᱞᱚᱜ ᱢᱟᱲᱟᱝ ᱛᱮ ᱡᱮᱛᱮ ᱠᱚᱜᱮ ᱱᱟᱣᱟ ᱥᱮᱨᱢᱟ ᱨᱮᱭᱟᱜ ᱥᱟᱹᱜᱩᱱ ᱡᱚᱦᱟᱨ᱾ ᱟᱨ ᱛᱮᱦᱮᱧ ᱫᱚᱧ ᱤᱫᱤ ᱯᱮᱭᱟ ᱟᱞᱮᱭᱟᱜ ᱢᱟᱢᱚ ᱚᱲᱟᱜ ᱧᱮᱞ᱾ ᱮᱱᱠᱷᱟᱱ ᱪᱚ ᱵᱚᱱ ᱪᱟᱞᱟᱜᱼᱟ ᱟᱨ ᱪᱮᱫ ᱠᱚᱞᱮ ᱪᱤᱠᱟᱹᱭᱟ ᱟᱞᱮ ᱢᱟᱢᱚ ᱚᱲᱟᱜ ᱨᱮ, ᱟᱯᱮ ᱦᱚᱸ ᱧᱮᱞ ᱯᱮ᱾ ᱟᱨ ᱱᱚᱜᱼᱚᱭ ᱢᱟᱢᱚ ᱚᱲᱟᱜ ᱵᱚᱱ ᱥᱮᱴᱮᱨᱮᱱᱟ᱾ ᱟᱨ ᱱᱤᱛᱚᱜ ᱫᱚᱵᱚᱱ ᱵᱚᱞᱚᱱ ᱠᱟᱱᱟ ᱟᱹᱛᱩ ᱵᱷᱤᱛᱤᱨ ᱥᱮᱫ᱾ ᱟᱨ ᱱᱤᱛᱚᱜ ᱫᱚ ᱱᱚᱜᱼᱚᱭ ᱫᱚᱞᱮ ᱵᱚᱞᱚᱱ ᱠᱟᱱᱟ ᱢᱟᱢᱚ ᱚᱲᱟᱜ ᱥᱮᱫ᱾ ᱟᱨ ᱢᱟᱢᱚ ᱛᱟᱹᱠᱤᱱ ᱚᱱᱛᱮ ᱨᱮ ᱢᱮᱱᱟᱜ ᱠᱤᱱᱟ, ᱵᱟᱹᱵᱩ ᱦᱚᱸ ᱴᱤᱵᱷᱤ ᱧᱮᱞᱮᱫᱼᱟᱭ, ᱢᱟᱢᱚᱭᱤᱡ ᱠᱚᱲᱟ ᱜᱤᱫᱽᱨᱟᱹ᱾ ᱟᱨ ᱱᱚᱰᱮ ᱢᱟᱢᱚᱭᱤᱡ ᱠᱩᱲᱤ ᱜᱤᱫᱽᱨᱟᱹ ᱫᱩᱲᱩᱵ ᱟᱠᱟᱱᱟᱭ᱾ ᱟᱨ ᱛᱤᱱᱟᱹᱜ ᱪᱮᱨᱦᱟ ᱠᱚ ᱯᱚᱛᱟᱣ ᱟᱠᱟᱫᱼᱟ ᱚᱲᱟᱜ ᱵᱷᱤᱛᱤᱨ ᱨᱮ, ᱧᱮᱞᱮᱫᱼᱟ ᱯᱮ, ᱱᱚᱣᱟ ᱫᱚ ᱨᱟᱪᱟ ᱥᱮᱫᱟᱜ ᱠᱟᱱᱟ᱾ ᱟᱨ ᱞᱚᱴᱟ ᱫᱟᱜ ᱠᱚ ᱚᱰᱚᱠ ᱟᱫ ᱞᱮᱭᱟ᱾ ᱟᱨ ᱱᱤᱛᱚᱜ ᱫᱚ ᱟᱹᱨᱩᱵᱚᱜ ᱪᱟᱞᱟᱣ ᱦᱩᱭᱩᱜᱼᱟ᱾ ᱪᱮᱫ ᱞᱮᱠᱟ ᱢᱮᱱᱟᱢᱟ ᱱᱟᱹᱱᱤ? ᱵᱮᱥ ᱜᱮᱭᱟᱢ? ᱰᱟᱸᱰᱟ ᱠᱚ ᱦᱟᱹᱥᱩᱧ ᱠᱟᱱᱟ᱾ ᱚ, ᱦᱳᱭ ᱛᱚ᱾ तो अभी तो आपके साथ हम पूछे नानी को, वो वाला चीज़ डालेंगे। और एक ठो नानी को। ओ, सॉरी, सॉरी। तुम दिन भर यही कपड़ा पहने रहता है, ये वाला, सोल्जर वाला? ᱚᱠᱚᱭ ᱠᱟᱱᱟᱭ? ᱰᱚᱜᱤ᱾ ᱰᱚᱜᱤ ᱠᱟᱱᱟᱭ? ᱧᱩᱛᱩᱢ ᱛᱟᱭ ᱵᱟᱹᱱᱩᱜᱼᱟ? ᱜᱟᱛᱮ ᱛᱟᱢ ᱪᱮ? ᱜᱟᱛᱮ ᱠᱟᱱᱟᱭ ᱪᱮ ᱛᱟᱢ? ᱦᱮᱸ ᱪᱮ? ᱦᱳᱭ, ᱜᱟᱛᱮ ᱠᱟᱱᱟᱭ ᱪᱮ? ᱰᱨᱟᱢᱮᱵᱟᱡᱽ᱾ ᱦᱮᱞᱳ, ᱱᱚᱣᱟ ᱫᱚ ᱟᱞᱮᱭᱟᱜ ᱠᱟᱨ ᱠᱟᱱᱟ, ᱟᱹᱰᱤ ᱚᱸᱡᱽᱨᱟ ᱜᱮ ᱵᱩᱡᱷᱟᱹᱜ ᱠᱟᱱᱟ, ᱮᱠᱷᱚᱱ ᱵᱟᱞᱮ ᱥᱟᱯᱷᱟ ᱠᱟᱜᱼᱟ ᱥᱮ᱾ ᱟᱪᱪᱷᱟ᱾ ᱟᱨ ᱱᱚᱣᱟ ᱫᱚ ᱥᱟᱜᱟᱲ ᱠᱟᱱᱟ, ᱱᱚᱣᱟ ᱫᱚ ᱟᱞᱮᱭᱟᱜ, ᱱᱚᱣᱟ ᱨᱮᱞᱮ ᱠᱷᱮᱞ ᱵᱟᱲᱟᱭᱟ, ᱠᱚᱞᱮ ᱟᱹᱜᱩ ᱵᱟᱲᱟᱭᱟ᱾ ᱦᱮᱸ᱾ ᱛᱮᱦᱮᱧ ᱢᱟ ᱠᱷᱮᱛ ᱞᱮ ᱟᱹᱜᱩᱭᱟ ᱱᱟᱦᱟᱜ᱾ ᱦᱮᱸ, ᱟᱹᱜᱩᱭᱟᱯᱮ? ᱦᱳᱭ᱾ ᱱᱚᱣᱟ ᱛᱮᱜᱮ? ᱟᱨ ᱱᱚᱣᱟ ᱨᱩᱢ ᱨᱮᱫᱚ ᱯᱮ ᱧᱮᱞ ᱫᱟᱲᱮᱭᱟᱜ ᱠᱟᱱᱟ, ᱥᱤᱢ ᱠᱚ ᱛᱚᱞ ᱠᱟᱛᱮ ᱠᱚ ᱫᱚᱦᱚ ᱟᱠᱟᱫ ᱠᱚᱣᱟ᱾ ᱯᱩᱨᱟᱹ ᱨᱩᱣᱟᱹ ᱠᱚ ᱧᱟᱢ ᱟᱠᱟᱫ ᱠᱚᱣᱟ ᱥᱤᱢ ᱠᱚ, ᱱᱚᱝᱠᱟ ᱜᱮ ᱜᱚᱡ ᱪᱟᱵᱟ ᱟᱠᱟᱱᱟ ᱠᱚ ᱯᱩᱨᱟᱹ ᱟᱹᱛᱩ ᱴᱚᱞᱟ ᱨᱮᱱ ᱥᱤᱢ ᱠᱚ᱾ ᱱᱚᱣᱟ ᱠᱚᱫᱚ ᱟᱞᱮᱭᱟᱜ ᱠᱩᱨᱠᱩᱨᱮ ᱠᱚ ᱠᱟᱱᱟ, ᱱᱚᱣᱟ ᱫᱚ ᱟᱞᱮᱭᱟᱜ ᱫᱚᱠᱟᱱ ᱠᱟᱱᱟ ᱱᱟᱦᱟᱜ᱾ ᱟᱪᱪᱷᱟ᱾ ᱱᱚᱣᱟ ᱠᱚᱫᱚ ᱛᱮᱦᱮᱧ ᱜᱮ ᱤᱧ ᱟᱭᱳ ᱠᱤᱨᱤᱧ ᱟᱠᱟᱫᱼᱟᱭ᱾ ᱡᱚᱛᱚᱣᱟᱜ ᱠᱚ, ᱡᱚᱛᱚᱣᱟᱜ ᱠᱚᱫᱚ ᱵᱟᱝ, ᱱᱚᱣᱟ ᱠᱚ, ᱱᱚᱣᱟ ᱠᱚ, ᱵᱟᱜᱮᱨᱟ ᱵᱟᱜᱮᱨᱟ ᱠᱚ᱾ ᱟᱢ ᱫᱚ ᱫᱚᱠᱟᱱ ᱵᱟᱦᱨᱮ ᱟᱨ ᱤᱧ ᱫᱚ ᱫᱚᱠᱟᱱ ᱵᱷᱤᱛᱤᱨ᱾ ᱛᱟᱦᱞᱮ ᱚᱠᱚᱭ ᱠᱟᱱᱟᱭ ᱫᱚᱠᱟᱱᱫᱟᱨ ᱫᱚ? ᱤᱧ᱾ ᱟᱢ ᱫᱚ ᱵᱟᱦᱨᱮ ᱪᱤᱠᱟᱹᱭᱮᱢ ᱮᱱᱠᱷᱟᱱ? लेटेस्ट अच्छा। खाने का। और? ᱚᱲᱟᱜ ᱵᱷᱤᱛᱤᱨ ᱨᱮᱯᱮ ᱧᱮᱞᱮᱜᱼᱟ, ᱟᱨ ᱱᱚᱰᱮ ᱫᱚ ᱨᱟᱪᱟ ᱠᱟᱱᱟ᱾ ᱟᱨ ᱱᱚᱛᱮᱱᱟᱜ ᱚᱲᱟᱜ ᱡᱟᱦᱟᱸ ᱯᱮ ᱧᱮᱞᱮᱜᱼᱟ, ᱱᱚᱣᱟ ᱫᱚ ᱢᱟᱢᱩ ᱵᱟᱵᱟ ᱛᱟᱹᱠᱤᱱ ᱠᱤᱱ ᱵᱮᱱᱟᱣ ᱟᱠᱟᱜᱼᱟ᱾ ᱟᱨ ᱱᱚᱛᱮ ᱫᱚ ᱱᱤᱛᱚᱜ ᱮᱦᱚᱵ ᱟᱠᱟᱱᱟ ᱚᱲᱟᱜ ᱵᱮᱱᱟᱣ᱾ ᱟᱨ ᱱᱚᱣᱟ ᱯᱟᱦᱴᱟ ᱦᱚᱸ ᱢᱟᱢᱩ ᱵᱟᱵᱟ ᱛᱟᱹᱠᱤᱱ ᱜᱮ᱾ ᱡᱟᱦᱟᱸ ᱚᱱᱟ ᱱᱟᱣᱟ ᱚᱲᱟᱜ ᱯᱮ ᱧᱮᱞ ᱠᱮᱜᱼᱟ, ᱚᱱᱟ ᱫᱚ ᱢᱟᱢᱩ ᱟᱭᱳ ᱛᱟᱹᱠᱤᱱ ᱠᱤᱱ ᱵᱮᱱᱟᱣ ᱦᱚᱪᱚᱭᱮᱜᱼᱟ ᱱᱟᱦᱟᱜ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱯᱟᱨᱣᱟ ᱠᱚᱠᱚ ᱫᱚᱦᱚ ᱟᱠᱟᱫ ᱠᱚᱣᱟ᱾ ᱟᱹᱰᱤ ᱢᱟᱲᱟᱝ ᱠᱷᱚᱱ ᱜᱮ ᱯᱟᱨᱣᱟ ᱠᱚ ᱱᱚᱰᱮ ᱠᱚ ᱛᱟᱦᱮᱱᱟ, ᱟᱹᱥᱩᱞ ᱠᱚᱣᱟ ᱠᱚ ᱱᱚᱰᱮ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ, ᱩᱱᱤ ᱥᱤᱢ ᱠᱚ ᱯᱩᱴᱩᱨ ᱟᱠᱟᱫᱮᱭᱟ᱾ ᱟᱨ ᱱᱚᱰᱮ ᱢᱟᱨᱟᱝᱤᱡ ᱢᱟᱢᱚ ᱜᱮ ᱜᱮᱫᱮ ᱠᱟᱱᱟᱭ᱾ ᱟᱨ ᱱᱚᱛᱮ ᱫᱚ ᱟᱹᱛᱩ ᱫᱟᱬᱟᱱ ᱞᱮ ᱚᱰᱚᱠᱮᱱᱟ᱾ ᱟᱹᱰᱤ ᱫᱤᱱ ᱠᱷᱚᱱ ᱵᱟᱞᱮ ᱦᱮᱡ ᱟᱠᱟᱱ ᱠᱷᱟᱱ ᱫᱚ ᱠᱟᱹᱴᱤᱡ ᱧᱮᱞ ᱵᱟᱲᱟᱭᱮᱫᱼᱟ ᱞᱮ ᱪᱮᱫ ᱞᱮᱠᱟ ᱚᱲᱟᱜ ᱠᱚ ᱨᱮᱠᱚ ᱯᱚᱛᱟᱣ ᱟᱠᱟᱜᱼᱟ᱾ ᱟᱨ ᱠᱟᱹᱠᱤᱭᱟᱜ ᱥᱠᱩᱞ ᱧᱮᱞ ᱦᱚᱸᱞᱮ ᱪᱟᱞᱟᱜ ᱠᱟᱱᱟ᱾ ᱟᱯᱮ ᱦᱚᱸ ᱞᱮ ᱫᱮᱠᱷᱟᱣ ᱟᱯᱮᱭᱟ, ᱧᱮᱞ ᱯᱮ ᱱᱟᱦᱟᱜ᱾ ᱱᱚᱣᱟ ᱫᱚ ᱠᱟᱹᱠᱤ ᱛᱟᱹᱠᱤᱱᱟᱜ ᱥᱠᱩᱞ᱾ ᱛᱤᱱᱟᱹᱜ ᱪᱮᱦᱨᱟ ᱯᱮᱱᱴᱤᱝ ᱠᱚᱠᱚ ᱵᱮᱱᱟᱣ ᱟᱠᱟᱫᱼᱟ ᱱᱚᱰᱮ, ᱟᱯᱮ ᱧᱮᱞ ᱫᱟᱲᱮᱭᱟᱜ ᱠᱟᱱᱟ ᱯᱮ᱾ ᱥᱯᱮᱥᱟᱞᱤ ᱦᱮᱞᱛᱷ ᱠᱚᱱᱥᱤᱭᱟᱥ ᱠᱚ ᱞᱟᱹᱜᱤᱫ ᱭᱳᱜᱟ ᱡᱮᱛᱮ ᱟᱥᱚᱱ ᱠᱚ ᱵᱮᱱᱟᱣ ᱟᱠᱟᱫᱼᱟ ᱱᱚᱛᱮ ᱵᱟᱱᱟᱨ ᱯᱟᱥᱴᱟ ᱜᱮ᱾ ᱱᱚᱜᱼᱚᱭ ᱱᱚᱰᱮ ᱠᱟᱹᱠᱤ ᱛᱮᱠᱚᱣᱟᱜ ᱥᱠᱩᱞ ᱵᱚᱱ ᱵᱚᱞᱚᱱ ᱠᱟᱱᱟ᱾ ᱟᱨ ᱱᱚᱛᱮ ᱫᱚ ᱜᱟᱨᱰᱮᱱ ᱮᱨᱤᱭᱟ ᱠᱚ ᱵᱮᱱᱟᱣ ᱟᱠᱟᱫᱼᱟ, ᱪᱮᱦᱨᱟ ᱫᱷᱟᱨᱟ᱾ ᱟᱨ ᱠᱟᱹᱢᱤ ᱠᱚ ᱪᱟᱞᱟᱜ ᱠᱟᱱᱟ ᱥᱠᱩᱞ ᱨᱮ, ᱮᱱᱠᱷᱟᱱ ᱚᱱᱛᱮ ᱯᱮ ᱧᱮᱞ ᱫᱟᱲᱮᱭᱟᱠᱚ ᱠᱟᱱᱟ ᱦᱚᱲ ᱛᱚ ᱪᱷᱩᱴᱤ ᱪᱟᱞᱟᱜ ᱠᱟᱱᱟ, ᱴᱷᱟᱱᱰᱟ ᱪᱷᱩᱴᱤ, ᱮᱱᱠᱷᱟᱱ ᱠᱟᱹᱢᱤ ᱠᱚ ᱞᱟᱜᱟᱣ ᱟᱠᱟᱫ ᱠᱚᱣᱟ ᱠᱚ᱾ ᱟᱨ ᱱᱤᱛᱚᱜ ᱱᱚᱛᱮ ᱯᱮ ᱧᱮᱞᱮᱫᱼᱟ, ᱱᱚᱣᱟ ᱫᱚ ᱨᱟᱹᱥᱳᱭ ᱚᱲᱟᱜ ᱠᱟᱱᱟ, ᱡᱟᱦᱟᱸ ᱨᱮ ᱢᱤᱰ ᱰᱮ ᱢᱤᱞ ᱵᱮᱱᱟᱜᱼᱟ ᱜᱤᱫᱽᱨᱟᱹ ᱠᱚ ᱞᱟᱹᱜᱤᱫ ᱛᱮ᱾ ᱟᱨ ᱱᱚᱜᱼᱚ ᱱᱚᱰᱮ ᱦᱚᱸᱯᱮ ᱧᱮᱞ ᱫᱟᱲᱮᱭᱟᱜᱼᱟ ᱠᱤ ᱚᱠᱟ ᱫᱤᱱ ᱨᱮ ᱚᱠᱟ ᱱᱟᱥᱛᱟ ᱟᱨ ᱢᱤᱰ ᱰᱮ ᱢᱤᱞ ᱨᱮ ᱪᱮᱫ ᱠᱚ ᱧᱟᱢᱚᱜ ᱠᱟᱱᱟ᱾ ᱟᱨ ᱥᱚᱱᱤᱵᱟᱨ ᱨᱮ ᱫᱤᱱ ᱨᱮᱫᱚ ᱱᱟᱥᱛᱟ ᱵᱟᱹᱱᱩᱜᱼᱟ, ᱠᱷᱤᱪᱲᱤ ᱫᱟᱠᱟ ᱢᱮᱱᱟᱜᱼᱟ᱾ ᱟᱨ ᱱᱚᱛᱮ ᱱᱚᱰᱮ ᱯᱮ ᱧᱮᱞᱮᱫᱼᱟ, ᱱᱚᱰᱮ ᱯᱚᱧᱪᱟᱭᱮᱛ ᱡᱟᱱᱟᱢᱰᱤ, ᱯᱨᱚᱠᱷᱚᱸᱰ ᱯᱚᱴᱠᱟ, ᱚᱱᱠᱟ ᱚᱞ ᱟᱠᱟᱱᱟ᱾ ᱟᱨ ᱱᱚᱰᱮ 8 ᱠᱞᱟᱥ ᱠᱟᱱᱟ᱾ ᱟᱨ ᱱᱚᱰᱮ ᱛᱤᱱᱟᱹᱜ ᱜᱤᱫᱽᱨᱟᱹ ᱠᱚ ᱦᱤᱡᱩᱜ ᱠᱟᱱᱟ, ᱚᱱᱟ ᱠᱚᱠᱚ ᱚᱞ ᱟᱠᱟᱫᱼᱟ᱾ ᱱᱟᱢᱟᱝᱠᱚᱱ ᱛᱤᱱᱟᱹᱜ ᱠᱚ ᱦᱟᱛᱟᱣ ᱠᱟᱱᱟ, ᱩᱯᱚᱥᱛᱷᱤᱛ ᱛᱤᱱᱟᱹᱜ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱚᱸᱰᱮ ᱥᱟᱱᱛᱤᱞᱚᱛᱟ ᱢᱟᱨᱰᱤ ᱡᱟᱦᱟᱸ ᱚᱞ ᱟᱠᱟᱱᱟ, ᱩᱱᱤ ᱫᱚ ᱟᱹᱞᱤᱧᱤᱡ ᱠᱟᱹᱠᱤ ᱦᱩᱭᱩᱜ ᱠᱟᱱᱟ ᱠᱤᱱ᱾ ᱟᱨ ᱱᱚᱰᱮ ᱵᱟᱞ ᱥᱚᱝᱥᱚᱫ ᱨᱮ ᱛᱤᱱᱟᱹᱜ ᱥᱴᱟᱯ ᱠᱚ ᱢᱮᱱᱟᱜ ᱠᱚᱣᱟ, ᱩᱱᱠᱩᱣᱟᱜ ᱱᱚᱰᱮ ᱚᱞ ᱟᱠᱟᱱᱟ᱾ ᱟᱨ ᱱᱚᱰᱮ ᱢᱚᱢᱚᱛᱟ ᱥᱚᱢᱤᱛᱤ ᱨᱮ ᱡᱟᱦᱟᱸ 1 ᱱᱚᱢᱵᱚᱨ ᱨᱮ ᱢᱮᱱᱟᱭᱟ, ᱩᱱᱠᱤᱱ ᱫᱚ ᱵᱟᱥᱚᱱᱛᱤ ᱢᱩᱨᱢᱩ, ᱩᱱᱠᱤᱱ ᱦᱚᱸ ᱟᱹᱞᱤᱧᱤᱡ ᱠᱟᱹᱠᱤ ᱜᱮ ᱦᱩᱭᱩᱜ ᱟᱹᱠᱤᱱ᱾ ᱟᱨ ᱱᱚᱛᱮ ᱦᱮᱞᱯᱞᱟᱭᱤᱱ ᱱᱟᱢᱵᱟᱨ ᱠᱚᱠᱚ ᱮᱢ ᱠᱟᱜᱼᱟ, ᱪᱮᱦᱨᱟ ᱫᱟᱬᱟ᱾ ᱟᱨ ᱱᱚᱰᱮ ᱠᱞᱟᱥ 7, ᱟᱨ ᱚᱱᱟ ᱥᱩᱨ ᱨᱮᱜᱮ ᱢᱮᱯ ᱟᱹᱰᱤ ᱪᱮᱦᱨᱟ ᱠᱚ ᱵᱮᱱᱟᱣ ᱠᱟᱜᱼᱟ, ᱟᱵᱚ ᱵᱷᱟᱨᱚᱛ ᱫᱤᱥᱚᱢᱟᱜ ᱢᱮᱯ᱾ ᱤᱱᱟᱹᱜ ᱪᱮᱦᱨᱟ ᱱᱚᱰᱮ ᱜᱤᱫᱽᱨᱟᱹ ᱠᱚ ᱧᱮᱞ ᱠᱟᱛᱮ ᱜᱮᱠᱚ ᱪᱮᱫᱚᱜᱼᱟ᱾ ᱟᱨ ᱚᱱᱟ ᱥᱩᱨ ᱨᱮᱜᱮ ᱟᱵᱚ ᱡᱷᱟᱲᱠᱷᱚᱸᱰ ᱨᱮᱭᱟᱜ ᱢᱮᱯ ᱮᱢ ᱟᱠᱟᱱᱟ, ᱟᱨ ᱛᱤᱱᱟᱹᱜ ᱟᱵᱚᱣᱟᱜ ᱡᱮᱞᱟ ᱠᱚ ᱢᱮᱱᱟᱜᱼᱟ, ᱚᱱᱟ ᱠᱚ ᱵᱮᱥ ᱞᱮᱠᱟᱛᱮ᱾ ᱟᱨ ᱱᱚᱰᱮ ᱟᱹᱰᱤ ᱰᱷᱮᱨ ᱡᱤᱱᱤᱥ ᱠᱚᱠᱚ ᱚᱞ ᱟᱠᱟᱫᱼᱟ, ᱪᱷᱩᱴᱤ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱪᱮᱫ ᱞᱮᱠᱟ ᱫᱤᱵᱚᱥ ᱠᱚ ᱢᱮᱱᱟᱜᱼᱟ᱾ ᱱᱚᱰᱮ ᱦᱚᱸ ᱟᱹᱰᱤ ᱪᱮᱦᱨᱟ ᱠᱚ ᱵᱮᱱᱟᱣ ᱟᱠᱟᱫᱼᱟ ᱰᱨᱚᱭᱤᱝ ᱞᱮᱠᱟ᱾ ᱟᱨ ᱱᱚᱰᱮ ᱡᱟᱦᱟᱸ ᱢᱟᱞᱛᱤ ᱢᱟᱨᱰᱤ 3 ᱱᱚᱢᱵᱚᱨ ᱨᱮᱯᱮ ᱧᱮᱞᱮᱜᱼᱟ, ᱩᱱᱠᱤᱱ ᱫᱚ ᱟᱹᱞᱤᱧᱤᱡ ᱢᱟᱹᱢᱤ ᱠᱤᱱ ᱦᱩᱭᱩᱜᱼᱟ᱾ ᱟᱨ ᱱᱚᱛᱮ ᱤᱱᱟᱹᱜ ᱪᱮᱦᱨᱟ ᱟᱵᱚ ᱚᱞᱪᱤᱠᱤ ᱥᱠᱨᱤᱯᱴ ᱛᱮ ᱱᱚᱰᱮ ᱠᱚ ᱯᱚᱛᱟᱣ ᱟᱠᱟᱫᱼᱟ, ᱚᱞ ᱟᱠᱟᱫᱼᱟ ᱠᱚ᱾ ᱟᱹᱰᱤ ᱪᱮᱦᱨᱟ ᱡᱤᱱᱤᱥ ᱠᱟᱱᱟ, ᱡᱮᱛᱮ ᱜᱤᱫᱽᱨᱟᱹ ᱜᱮᱠᱚ ᱪᱮᱫ ᱫᱟᱲᱮᱭᱟᱜᱼᱟ ᱱᱚᱰᱮ ᱧᱮᱞ ᱧᱮᱞ ᱛᱮ᱾ ᱱᱚᱰᱮ ᱛᱤᱱᱟᱹᱜ ᱪᱮᱦᱨᱟ ᱵᱟᱦᱟ ᱫᱟᱨᱮ ᱠᱚᱠᱚ ᱱᱚᱰᱮ ᱠᱚ ᱨᱚᱦᱚᱭ ᱟᱠᱟᱫᱼᱟ᱾ ᱱᱚᱣᱟᱛᱮ ᱥᱠᱩᱞ ᱠᱚᱦᱚᱸ ᱪᱮᱦᱨᱟ ᱧᱮᱞᱚᱜᱼᱟ ᱟᱨ ᱜᱤᱫᱽᱨᱟᱹ ᱠᱚᱦᱚᱸ ᱪᱮᱫ ᱫᱚᱨᱠᱟᱨ ᱵᱟᱦᱟ ᱫᱟᱨᱮ ᱠᱚ ᱨᱚᱦᱚᱭ, ᱱᱚᱝᱠᱟ ᱪᱮᱦᱨᱟ ᱫᱷᱟᱨᱟ ᱫᱟᱜ ᱠᱚ ᱫᱩᱞ ᱦᱩᱭᱩᱜᱼᱟ᱾ ᱟᱨ ᱱᱚᱰᱮ ᱟᱹᱰᱤ ᱪᱮᱦᱨᱟ ᱜᱮ ᱧᱮᱞᱚᱜ ᱠᱟᱱᱟ᱾ ᱟᱨ ᱱᱚᱰᱮ ᱜᱤᱫᱽᱨᱟᱹ ᱠᱚ ᱞᱟᱹᱜᱤᱫ ᱠᱷᱮᱞ ᱡᱚᱝᱟᱜ ᱱᱚᱜᱼᱚᱭ ᱡᱷᱩᱞᱟ ᱠᱚᱠᱚ ᱵᱮᱱᱟᱣ ᱟᱠᱟᱫᱼᱟ᱾ ᱟᱹᱣᱨᱤ ᱱᱟᱜ ᱯᱩᱨᱟᱹᱜᱼᱟ ᱚᱱᱟ ᱠᱚᱫᱚ᱾ ᱟᱨ ᱱᱚᱰᱮ ᱟᱹᱰᱤ ᱰᱷᱮᱨ ᱡᱤᱱᱤᱥ ᱠᱚᱠᱚ ᱚᱞ ᱟᱠᱟᱫᱼᱟ, ᱡᱟᱦᱟᱸ ᱠᱚ ᱪᱮᱫ ᱫᱚᱨᱠᱟᱨ, ᱜᱤᱫᱽᱨᱟᱹ ᱵᱟᱝ ᱥᱮᱬᱟ ᱦᱚᱲ ᱠᱚᱦᱚᱸ ᱪᱮᱫ ᱫᱚᱨᱠᱟᱨ ᱱᱚᱣᱟ ᱠᱚ, ᱠᱤ ᱱᱚᱣᱟ ᱡᱤᱱᱤᱥ ᱠᱚ ᱯᱟᱲᱦᱟᱣ ᱟᱨ ᱠᱷᱩᱫ ᱛᱮ ᱠᱚᱨᱟᱣ ᱦᱚᱸ ᱩᱭᱦᱟᱹᱨ ᱫᱚᱨᱠᱟᱨ ᱱᱚᱣᱟ ᱠᱚ ᱡᱤᱱᱤᱥ ᱠᱚ᱾ ᱡᱟᱦᱟᱸ ᱱᱚᱰᱮ ᱠᱚ ᱚᱞ ᱟᱠᱟᱜᱼᱟ, ᱠᱚᱢ ᱵᱳᱞᱳ, ᱢᱤᱴᱷᱟ ᱵᱳᱞᱳ ᱚᱨ ᱫᱷᱤᱨᱮ ᱵᱳᱞᱳ᱾ ᱮᱱᱠᱷᱟᱱ ᱚᱱᱠᱟ ᱜᱮ ᱱᱚᱣᱟ ᱠᱚ ᱪᱮᱦᱨᱟ ᱫᱷᱟᱨᱟ ᱠᱚ ᱵᱮᱱᱟᱣ ᱟᱠᱟᱫ ᱥᱠᱩᱞ ᱨᱮ, ᱱᱚᱣᱟ ᱠᱚᱜᱮ ᱵᱮᱱᱟᱣ ᱫᱚᱨᱠᱟᱨ᱾ ᱱᱚᱝᱠᱟᱱ ᱡᱤᱱᱤᱥ ᱛᱮᱜᱮ ᱪᱮᱫᱚᱜ ᱟᱠᱚ ᱜᱤᱫᱽᱨᱟᱹ ᱠᱚ᱾ हालात को बदलता है और हालात इंसान को। ᱱᱚᱜᱼᱚᱭ ᱯᱮ ᱧᱮᱞ ᱫᱟᱲᱮᱭᱟᱜ ᱠᱟᱱᱟ ᱚᱱᱟ ᱥᱟᱜᱟᱲ ᱜᱟᱹᱰᱤ, ᱚᱱᱟ ᱧᱮᱞ ᱛᱮᱜᱮ ᱤᱱᱟᱹᱜ ᱠᱩᱥᱤ ᱜᱮ ᱵᱩᱡᱷᱟᱹᱜᱼᱟ ᱠᱤ ᱧᱮᱞ ᱛᱟᱨᱟ ᱜᱮ ᱫᱟᱹᱲ ᱠᱟᱛᱮ ᱞᱮ ᱚᱰᱚᱠᱮᱱᱟ ᱟᱨ ᱞᱮ ᱠᱚᱭᱚᱜ ᱟᱠᱟᱜᱼᱟ᱾ ᱟᱨ ᱱᱚᱛᱮ ᱚᱲᱟᱜ ᱨᱩᱣᱟᱹᱲ ᱡᱚᱠᱷᱚᱡ ᱱᱚᱰᱮ ᱟᱞᱮᱭᱤᱡ ᱫᱟᱹᱭ ᱱᱚᱰᱮ ᱫᱮᱠᱷᱟᱣᱮᱫᱼᱟᱭ ᱟᱠᱚᱣᱟᱜ ᱢᱟᱨᱮ ᱚᱲᱟᱜ᱾ ᱱᱚᱝᱠᱟ ᱨᱟᱹᱯᱩᱫ ᱵᱟᱲᱟ ᱟᱠᱟᱱᱟ᱾ ᱮᱱᱠᱷᱟᱱ ᱱᱮᱛᱟᱨ ᱫᱚ ᱟᱹᱛᱩ ᱨᱮᱫᱚ ᱵᱟᱠᱚ ᱛᱟᱦᱮᱱ ᱠᱟᱱᱟ, ᱱᱚᱛᱮ ᱵᱟᱡᱟᱨ ᱥᱮᱫ ᱨᱮᱜᱮ ᱠᱚ ᱛᱟᱦᱮᱱ ᱠᱟᱱᱟ᱾ ᱛᱚᱠᱨᱤᱵᱚᱱ 1980-81 ᱥᱮ ᱵᱟᱦᱨᱮ ᱥᱮᱫ, ᱚᱱᱛᱮ ᱠᱷᱚᱱ ᱯᱟᱹᱪᱷᱞᱟᱹ ᱥᱮᱫ, ᱵᱟᱲᱜᱮ ᱥᱮᱫ ᱞᱮ ᱚᱰᱚᱠᱚᱜᱼᱟ ᱛᱟᱦᱮᱸᱫ ᱱᱚᱛᱮ ᱠᱷᱚᱱ ᱫᱚ᱾ ᱟᱯᱮ ᱠᱚ ᱯᱩᱪᱷᱟᱹ᱾ ᱮᱱᱠᱷᱟᱱ ᱟᱹᱵᱤᱱ ᱫᱚ ᱢᱟᱱᱮ ᱦᱩᱰᱤᱧ ᱠᱷᱚᱱ ᱜᱮ ᱱᱚᱰᱮ ᱜᱮᱵᱤᱱ ᱛᱟᱦᱮᱸ ᱠᱟᱱᱟ, ᱦᱮᱸ ᱪᱮ? ᱦᱩᱰᱤᱧ ᱩᱛᱟᱹᱨ ᱠᱷᱚᱱ ᱫᱚ ᱵᱟᱝᱜᱮ, 4 ᱥᱮᱨᱢᱟ ᱦᱟᱹᱵᱤᱡ᱾ 4 ᱥᱮᱨᱢᱟ ᱦᱟᱹᱵᱤᱡ, ᱤᱱᱟᱹ ᱯᱚᱨᱮ ᱫᱚ ᱡᱷᱤ ᱛᱟᱠᱚ ᱥᱟᱞᱟᱜ ᱜᱮ, ᱦᱮᱸ ᱪᱮ? ᱥᱟᱞᱟᱜ ᱜᱮ, ᱡᱟᱦᱟᱸ ᱴᱷᱮᱱ ᱱᱚᱰᱮ ᱛᱟᱦᱮᱸ ᱞᱮᱱ ᱜᱮ᱾ ᱟᱯᱮᱭᱤᱡ ᱜᱮ ᱡᱷᱤ, ᱱᱤᱡᱮ ᱡᱷᱤ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱛᱮ ᱜᱟᱰᱟ ᱥᱮᱫ ᱫᱟᱬᱟᱱ ᱞᱮ ᱦᱮᱡ ᱟᱠᱟᱱᱟ᱾ ᱱᱚᱣᱟ ᱜᱟᱰᱟ ᱯᱟᱨᱚᱢ ᱠᱟᱛᱮ ᱜᱮ ᱢᱟᱢᱚ ᱚᱲᱟᱜ ᱫᱚ ᱥᱮᱴᱮᱨᱚᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱪᱮᱫ ᱞᱮᱠᱟ ᱵᱩᱨᱩ ᱞᱮᱠᱟ ᱜᱮ ᱧᱮᱞᱚᱜ ᱠᱟᱱᱟ, ᱤᱱᱟᱹᱜ ᱰᱷᱮᱨ ᱫᱟᱨᱮ ᱟᱨ ᱜᱷᱟᱥ᱾ ᱱᱚᱣᱟ ᱠᱚᱫᱚ, ᱜᱷᱟᱥ ᱠᱚᱫᱚ ᱯᱩᱨᱟᱹ ᱚᱢᱚᱱ ᱟᱠᱟᱱᱟ, ᱱᱤᱛᱚᱜ ᱫᱟᱜ ᱠᱚ ᱵᱟᱹᱱᱩᱜᱼᱟ ᱜᱟᱰᱟ ᱨᱮ᱾ ᱟᱨ ᱥᱚᱠᱛᱚ ᱚᱢᱚᱱ ᱟᱠᱟᱱᱟ, ᱚᱱᱟ ᱤᱱᱟᱹᱜ ᱜᱷᱟᱥ ᱟᱨ ᱫᱟᱨᱮ ᱛᱮᱜᱮ ᱵᱩᱨᱩ ᱞᱮᱠᱟ ᱜᱮ ᱧᱮᱞᱚᱜ ᱠᱟᱱᱟ᱾ ᱚᱱᱟ ᱠᱚᱜᱮ ᱞᱮ ᱠᱚᱭᱚᱜ ᱵᱟᱲᱟᱭᱮᱫᱼᱟ᱾ ᱟᱨ ᱱᱚᱜᱼᱚᱭ ᱱᱚᱣᱟ ᱫᱚ ᱯᱳᱞ ᱠᱟᱱᱟ᱾ ᱱᱚᱣᱟ ᱯᱳᱞ ᱯᱟᱨᱚᱢ ᱠᱟᱛᱮ ᱜᱮ ᱢᱟᱢᱚ ᱚᱲᱟᱜ ᱥᱮᱴᱮᱨᱚᱜᱼᱟ᱾ ᱟᱨ ᱱᱚᱣᱟ ᱡᱟᱦᱟᱸ ᱜᱟᱰᱟ ᱯᱮ ᱧᱮᱞᱮᱜᱼᱟ, ᱱᱚᱣᱟ ᱫᱚ ᱫᱟᱹᱨᱲᱟᱹ ᱜᱟᱰᱟ ᱠᱟᱱᱟ᱾ ᱟᱨ ᱱᱚᱣᱟ ᱫᱚ ᱦᱤᱱᱫᱤ ᱛᱮᱫᱚ ᱜᱩᱰᱨᱟ ᱱᱚᱫᱤ ᱦᱚᱸᱵᱚᱱ ᱢᱮᱱ ᱫᱟᱲᱮᱭᱟᱜᱼᱟ᱾ ᱟᱨ ᱱᱚᱰᱮ ᱫᱚ ᱢᱟᱢᱚ ᱡᱤᱞᱮ ᱤᱥᱤᱱᱮᱜᱼᱟ᱾ ᱟᱨ ᱱᱤᱛᱚᱜ ᱢᱟᱢᱚ ᱡᱤᱞ ᱮ ᱤᱥᱤᱱᱟᱞᱮ ᱠᱟᱱᱟ, ᱟᱨ ᱥᱤᱢ ᱡᱤᱞ᱾ ᱛᱮᱦᱮᱧ ᱫᱚ ᱱᱟᱜ ᱡᱚᱢ ᱦᱩᱭᱩᱜᱼᱟ᱾ ᱥᱤᱢ ᱡᱤᱞ ᱤᱥᱤᱱᱚᱜ ᱠᱟᱱᱟ ᱛᱮᱦᱮᱧ ᱫᱚ᱾ ᱟᱨ ᱯᱟᱞᱚᱠ ᱟᱲᱟᱜ᱾ ᱫᱟᱠᱟ ᱠᱚ ᱡᱚᱢ ᱵᱟᱲᱟ ᱦᱩᱭ ᱠᱟᱛᱮ ᱱᱚᱰᱮ ᱠᱟᱹᱴᱤᱡ ᱡᱚᱜ ᱵᱟᱲᱟᱭᱮᱫᱼᱟ ᱞᱮ᱾ ᱟᱨ ᱱᱩᱠᱩ ᱜᱮᱰᱮ ᱠᱚᱯᱮ ᱧᱮᱞᱮᱫ ᱠᱚᱣᱟ, ᱛᱤᱱᱟᱹᱜ ᱪᱮᱦᱨᱟ, ᱛᱤᱱᱟᱹᱜ ᱰᱷᱮᱨ ᱜᱮᱰᱮ ᱠᱚ᱾ ᱱᱩᱠᱩ ᱫᱚ ᱢᱟᱢᱚ ᱨᱮᱱ ᱜᱮ ᱜᱮᱰᱮ ᱠᱚ ᱠᱟᱱᱟ ᱠᱚ᱾ ᱟᱨ ᱱᱤᱛᱚᱜ ᱫᱚ ᱡᱚᱜ ᱵᱟᱲᱟ ᱠᱟᱛᱮ ᱠᱟᱹᱠᱤ ᱚᱲᱟᱜ ᱞᱤᱧ ᱪᱟᱞᱟᱜ ᱠᱟᱱᱟ ᱫᱟᱹᱭ ᱥᱟᱶᱛᱮ᱾ ᱟᱨ ᱟᱠᱚ ᱚᱲᱟᱜ ᱫᱚ ᱟᱠᱷᱲᱟ ᱥᱩᱨ ᱨᱮᱜᱮ ᱢᱮᱱᱟᱜᱼᱟ᱾ ᱱᱚᱛᱮ ᱫᱚ ᱟᱠᱷᱲᱟ ᱠᱟᱱᱟ᱾ ᱟᱨ ᱱᱚᱜᱼᱚᱭ ᱛᱤᱱᱟᱹᱜ ᱪᱮᱦᱨᱟ ᱚᱲᱟᱜ ᱫᱩᱣᱟᱹᱨ ᱨᱮᱠᱚ ᱚᱞ ᱟᱠᱟᱜᱼᱟ᱾ ᱱᱚᱜᱼᱚ ᱱᱚᱛᱮ ᱵᱷᱤᱛᱤᱨ ᱞᱮ ᱵᱚᱞᱚᱭᱮᱱᱟ᱾ ᱱᱚᱣᱟ ᱫᱚ ᱛᱟᱠᱚ ᱨᱟᱪᱟ, ᱟᱨ ᱱᱩᱭ ᱫᱚ ᱟᱞᱮᱭᱤᱡ ᱡᱮᱴᱷᱤ ᱢᱟ, ᱟᱨ ᱱᱩᱭ ᱫᱚ ᱡᱷᱤ᱾ ᱟᱹᱰᱤ ᱜᱟᱹᱦᱤᱨᱟ, ᱜᱟᱹᱦᱤᱨᱟ᱾ ᱫᱟᱜ ᱢᱮᱱᱟᱜ ᱜᱮᱭᱟ ᱪᱮ? ᱟᱨ ᱱᱚᱰᱮ ᱫᱚ ᱱᱤᱢ ᱫᱟᱨᱮ, ᱡᱚᱡᱚ ᱫᱟᱨᱮ, ᱟᱨ ᱱᱚᱣᱟ ᱫᱚ ᱪᱮᱫ ᱫᱟᱨᱮ ᱠᱟᱱᱟ? ᱠᱟᱹᱠᱤ ᱚᱲᱟᱜ ᱠᱷᱚᱱ ᱨᱩᱣᱟᱹᱲ ᱠᱟᱛᱮ ᱱᱚᱰᱮ ᱵᱤᱴᱤ, ᱟᱞᱮᱭᱤᱡ ᱢᱟᱹᱭ, ᱩᱱᱤ ᱚᱞᱮᱫᱼᱟᱭ ᱠᱷᱟᱹᱨᱟᱹᱭ ᱨᱮ ᱟᱨ ᱵᱟᱦᱟ ᱠᱚ ᱵᱮᱱᱟᱣᱮᱫᱼᱟᱭ᱾ ᱩᱱᱟᱹᱜ ᱪᱮᱦᱨᱟ ᱵᱮᱱᱟᱣ ᱠᱟᱜᱼᱟᱭ᱾ ᱟᱨ ᱡᱚᱛᱚ ᱫᱩᱣᱟᱹᱨ ᱨᱮ ᱵᱮᱱᱟᱣ ᱠᱟᱜᱼᱟᱭ ᱪᱮᱦᱨᱟ ᱪᱮᱦᱨᱟ᱾ ᱡᱚᱛᱚ ᱡᱟᱭᱜᱟ ᱵᱚᱞᱚᱱ ᱫᱩᱣᱟᱹᱨ ᱨᱮ ᱟᱡ ᱜᱮ ᱱᱚᱝᱠᱟ ᱚᱞ ᱟᱠᱟᱜᱼᱟᱭ᱾ ᱟᱨ ᱛᱮᱦᱮᱧ ᱫᱚ ᱠᱷᱮᱛ ᱠᱚ ᱩᱴᱷᱟᱹᱣᱮᱫ ᱫᱚ, ᱮᱱᱠᱷᱟᱱ ᱚᱱᱟ ᱪᱤᱠᱟᱹ ᱱᱚᱰᱮ ᱚᱞ ᱵᱟᱲᱟ ᱟᱠᱟᱜᱼᱟᱭ᱾ ᱱᱚᱜᱼᱚᱭ ᱢᱟᱢᱟ ᱛᱟᱠᱚ ᱠᱷᱮᱛ ᱠᱚ ᱟᱹᱜᱩ ᱠᱮᱜᱼᱟ ᱟᱨ ᱵᱟᱹᱫᱽ ᱨᱮ ᱦᱩᱲᱩ ᱠᱚ ᱤᱨ ᱪᱟᱵᱟ ᱵᱟᱲᱟ ᱠᱟᱛᱮ ᱠᱷᱮᱛ ᱫᱚᱠᱚ ᱟᱹᱜᱩᱭᱟ᱾ ᱮᱱᱠᱷᱟᱱ ᱱᱚᱜᱼᱚ ᱱᱚᱰᱮ ᱠᱚ ᱠᱷᱟᱹᱨᱟᱹᱭ ᱨᱮᱠᱚ ᱟᱹᱜᱩ ᱠᱟᱫᱟ᱾ ᱟᱨ ᱱᱚᱰᱮ ᱢᱟᱢᱚ ᱵᱮᱴᱟ ᱛᱮᱠᱚ ᱱᱚᱰᱮ ᱠᱚ ᱜᱚᱰ ᱡᱚᱦᱟᱨᱮᱜᱼᱟ᱾ ᱟᱨ ᱱᱤᱛᱚᱜ ᱫᱚ ᱨᱩᱣᱟᱹᱲ ᱥᱚᱢᱚᱭ ᱠᱚ ᱦᱩᱭᱮᱱ ᱠᱷᱟᱱ ᱫᱚ ᱵᱟᱹᱵᱩ ᱠᱟᱹᱴᱤᱡ ᱮᱱᱮᱡ ᱮ ᱫᱮᱠᱷᱟᱣ ᱟᱞᱮ ᱠᱟᱱᱟ᱾ ᱢᱟ ᱛᱚᱵᱮ ᱢᱟᱢᱚ ᱟᱭᱳ, ᱪᱟᱞᱟᱜ ᱠᱟᱱᱟᱞᱮ᱾ ᱦᱳᱭ᱾ ᱟᱨᱦᱚᱸ ᱱᱚᱝᱠᱟ ᱜᱮ ᱦᱤᱡᱩᱜ ᱯᱮ, ᱦᱳᱭ᱾ ᱦᱳᱭ, ᱦᱤᱡᱩᱜ ᱟᱞᱮ ᱟᱨᱦᱚᱸ᱾ ᱴᱷᱤᱠ ᱜᱮᱭᱟ, ᱢᱟ ᱟᱨᱦᱚᱸ ᱦᱤᱡᱩᱜ ᱠᱟᱱᱟ ᱥᱟᱠᱨᱟᱛ, ᱥᱟᱠᱨᱟᱛ ᱨᱮ ᱦᱤᱡᱩᱜ ᱯᱮ᱾ ᱦᱳᱭ, ᱥᱟᱠᱨᱟᱛ ᱨᱮ ᱦᱟᱸᱜ ᱡᱚᱛᱚ ᱦᱚᱲ ᱜᱮᱞᱮ ᱦᱤᱡᱩᱜᱼᱟ ᱯᱤᱴᱷᱟᱹ ᱡᱚᱢ᱾ ᱜᱩᱲ ᱠᱚᱞᱮ ᱯᱤᱴᱷᱟᱹ ᱟᱯᱮᱭᱟ᱾ ᱦᱳᱭ᱾ ᱟᱨ ᱟᱹᱞᱤᱧᱟᱜ ᱪᱮᱱᱮᱞ ᱠᱚ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱟᱨ ᱠᱟᱹᱴᱤᱡ ᱱᱮᱦᱚᱨ ᱯᱮ ᱯᱟᱵᱽᱞᱤᱠ ᱠᱚᱴᱷᱮᱱ, ᱞᱟᱭᱤᱠ ᱥᱮᱭᱟᱨ ᱢᱟᱠᱚ ᱟᱞᱮᱭᱟᱜ ᱪᱮᱱᱮᱞ ᱨᱮ᱾ ᱴᱷᱤᱠ ᱜᱮᱭᱟ, ᱟᱨᱦᱚᱸ ᱱᱚᱝᱠᱟ ᱜᱮ ᱦᱤᱡᱩᱜ ᱯᱮ ᱛᱟᱵᱚᱱ᱾ ᱟᱨ ᱱᱩᱭᱟᱜ ᱡᱟᱦᱟᱸ ᱪᱮᱱᱮᱞ ᱢᱮᱱᱟᱜᱼᱟ, ᱤᱭᱩᱴᱩᱵᱽ ᱪᱮᱱᱮᱞ, ᱚᱱᱟ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱡᱚᱦᱟᱨ, ᱡᱚᱦᱟᱨ᱾ ᱢᱟ ᱛᱚᱵᱮ ᱡᱚᱦᱟᱨ ᱡᱚᱛᱚ ᱠᱚᱜᱮ᱾ ᱴᱷᱤᱠ ᱜᱮᱭᱟ, ᱢᱟ ᱛᱚᱵᱮ ᱡᱚᱦᱟᱨ᱾ ᱪᱚᱞᱚ᱾